ᱚᱱᱟ ᱤᱭᱟᱹ ᱟᱹᱰᱤ ᱜᱟᱱ ᱞᱤᱧ ᱩᱰᱩᱠ ᱠᱮᱜᱼᱟ, ᱟᱫᱚ ᱚᱱᱟ ᱯᱷᱚᱜᱽᱲᱟ ᱦᱤᱨᱳ ᱛᱟᱞᱮ᱾ ᱢᱮᱫ ᱱᱟᱦᱟᱨ ᱨᱮ᱾ ᱟᱹᱰᱤ ᱡᱟᱹᱥᱛᱤ ᱩᱰᱩᱠ ᱜᱚᱫ ᱮᱱᱟ, ᱜᱟᱱᱚᱜᱼᱟ᱾ ᱟᱫᱚ ᱵᱷᱟᱜᱽ ᱢᱟᱯ ᱵᱟᱝ ᱵᱟᱰᱟᱭ ᱠᱟᱱ ᱛᱟᱦᱮᱸᱫ ᱥᱮ᱾ ᱦᱮᱭᱜᱚᱞᱟ, ᱦᱮᱭᱜᱚᱞᱟ᱾ ᱯᱩᱡᱟ, ᱦᱮᱭᱟᱨ ᱥᱴᱤᱠ ᱢᱤᱫᱴᱟᱝ ᱦᱟᱛᱟᱣ ᱡᱚᱝ ᱢᱮ᱾ ᱯᱩᱨᱟᱹ ᱩᱵ ᱫᱚ ᱥᱟᱶᱟᱨ ᱛᱟᱢ᱾ ᱦᱮᱸ᱾ ᱚ, ᱚᱱᱟ ᱤᱭᱟᱹ? ᱦᱳᱭ᱾ ᱢᱟᱱᱮ ᱤᱭᱟᱹ ᱵᱟᱠᱷᱨᱟ ᱛᱚ? ᱦᱳᱭ, ᱩᱵ ᱠᱚ ᱥᱚᱡᱷᱮ ᱥᱟᱶᱟᱨ ᱛᱟᱠᱚ᱾ ᱯᱷᱮᱱᱤ ᱯᱷᱮᱱᱤ᱾ ᱟᱨ ᱚᱱᱟ ᱫᱚ ᱥᱚᱡᱷᱮ ᱞᱮᱠᱷᱟᱱ ᱡᱷᱟᱹᱞᱩᱜ ᱟᱨᱚ᱾ ᱩᱵ ᱱᱤᱛᱚᱜ ᱫᱚ ᱠᱟᱲᱪᱟᱝ ᱠᱩᱲᱪᱩᱝ ᱜᱮᱫᱚ᱾ ᱱᱚᱜᱼᱚ ᱱᱚᱣᱟ ᱫᱷᱟᱨᱮ ᱠᱟᱹᱴᱤᱡ ᱵᱟᱢ ᱤᱭᱟᱹ ᱯᱮᱨᱮᱡ ᱧᱚᱜ ᱞᱮ, ᱥᱟᱭᱤᱰ᱾ ᱟᱫᱚ ᱧᱮᱞ ᱢᱮ, ᱱᱟᱣᱟ ᱰᱟᱴᱟ ᱟᱨ ᱢᱤᱫᱴᱟᱝ ᱟᱞᱚᱢ ᱤᱭᱟᱹᱭᱟ, ᱦᱮᱸᱫᱮᱭᱟ᱾ ᱦᱳᱭ, ᱱᱟᱥᱮᱱᱟᱜ ᱩᱱᱤ ᱦᱚᱸᱭ ᱦᱮᱸᱫᱮᱜ ᱠᱟᱱᱟ᱾ ᱵᱟᱝᱠᱷᱟᱱ ᱛᱟᱦᱮᱱᱟ᱾ ᱵᱟᱝ, ᱵᱟᱝ, ᱵᱟᱝ᱾ ᱱᱟᱹᱭ ᱫᱚ ᱱᱟᱥᱮᱱᱟᱜ ᱚᱱᱟ, ᱢᱟᱱᱮ, ᱞᱩᱴᱤ ᱦᱤᱞᱟᱹᱣ ᱞᱮᱱᱠᱷᱟᱱ ᱤᱭᱟᱹ ᱠᱮᱜᱼᱟᱭ ᱥᱮ? ᱦᱚᱸ, ᱦᱚᱸ᱾ ᱞᱚᱞᱚ ᱨᱮ ᱵᱷᱮᱜᱟᱨ ᱧᱚᱜ ᱠᱮᱜᱼᱟᱭ᱾ ᱦᱚᱸ, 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 ᱴᱷᱤᱠ᱾ ᱥᱟᱦᱟ ᱠᱮᱜᱼᱟᱭ ᱚᱱᱟ᱾ ᱦᱮᱸ, ᱩᱱᱤ ᱱᱟᱦᱟᱜ ᱚᱪᱚᱜ ᱮᱭᱟ᱾ ᱚᱪᱚᱜ ᱮᱭᱟᱞᱟᱝ ᱦᱟᱸᱜ᱾ ᱦᱚᱸ, ᱯᱩᱨᱟᱹ᱾ ᱥᱟᱵᱮᱫ ᱵᱤᱱ ᱜᱮ᱾ ᱜᱟᱱ ᱠᱮᱜᱼᱟ ᱵᱚ?